ᱱᱚᱜᱼᱚ ᱱᱚᱣᱟ ᱨᱮ ᱦᱟᱸᱜ ᱧᱩᱭ ᱨᱟᱱᱮ ᱮᱢᱚᱜᱼᱟ, ᱧᱩᱭ ᱨᱟᱱ᱾ ᱞᱟᱹᱴᱩ ᱵᱟ, ᱱᱚᱣᱟᱴᱟᱜ ᱫᱚ ᱟᱢ ᱵᱟᱠᱷᱨᱟ᱾ ᱤᱥᱠᱤᱨ, ᱱᱚᱣᱟ ᱫᱚ ᱤᱥᱠᱤᱨ, ᱰᱟᱸᱰᱟ ᱤᱥᱠᱤᱨ᱾ ᱞᱟᱹᱴᱩ ᱜᱚ, ᱱᱚᱣᱟ ᱫᱚ ᱤᱥᱠᱤᱨ ᱨᱟᱱ ᱮᱢᱚᱜᱼᱟ, ᱦᱮᱸ? ᱦᱮᱸ᱾ ᱟᱨ ᱱᱚᱣᱟ ᱨᱮᱫᱚ ᱦᱟᱸᱜ ᱧᱩᱭ ᱨᱟᱱ᱾ ᱤᱥᱠᱤᱨ ᱫᱚ ᱰᱟᱸᱰᱟ ᱦᱟᱹᱥᱩᱭᱮᱫᱮᱭᱟ ᱦᱟᱹᱱᱤ, ᱦᱮᱸ᱾ ᱤᱥᱠᱤᱨᱚᱜ ᱟᱢ ᱟᱢ ᱦᱟᱸᱜ᱾ ᱟᱨ ᱧᱩᱭ ᱨᱟᱱ ᱫᱚ ᱦᱟᱸᱜ ᱟᱢᱮ ᱮᱢᱟᱢᱟ ᱦᱮᱸ ᱛᱚ, ᱚᱱᱟ ᱫᱚ ᱦᱟᱹᱱᱤ ᱧᱩ ᱦᱚᱪᱚᱭᱮᱭᱟ᱾ ᱢᱟ ᱤᱭᱟᱹ ᱥᱤᱢ ᱵᱷᱟᱛ ᱢᱮ ᱟᱨ ᱢᱮᱸᱫᱞᱟ ᱩᱥᱟᱹᱨᱟ᱾ ᱩᱱᱤ ᱠᱚᱢᱯᱟᱣᱩᱱᱰᱟᱨ ᱮ ᱞᱟᱹᱭ ᱠᱮᱫᱟ᱾ ᱟᱨ ᱰᱟᱠᱛᱟᱨ ᱦᱟᱸᱜ ᱮᱢᱚᱜ ᱠᱟᱱᱟ᱾ ᱱᱤᱛᱚᱜ ᱜᱮ ᱦᱟᱲᱟᱢ ᱦᱮᱡ ᱠᱟᱱ ᱛᱟᱦᱮᱸ᱾ ᱩᱱᱤ ᱦᱟᱲᱟᱢ ᱦᱮᱡ ᱞᱮᱱᱠᱷᱟᱱ ᱪᱟᱵᱟᱭᱮᱱᱟ᱾ ᱟᱨ ᱩᱱᱤ ᱫᱚ ᱠᱟᱛᱷᱟ ᱵᱟᱭ ᱧᱮᱧᱮᱞᱟ, ᱚᱱᱮ ᱚᱱᱠᱟ ᱜᱮ ᱚᱱᱮ ᱚᱱᱠᱟ ᱵᱟᱲᱟᱭ ᱠᱟᱱᱟ᱾ ᱛᱤᱱᱟᱹᱜ ᱥᱟᱺᱜᱤᱧ ᱠᱟᱱᱟ? ᱩᱱᱤ ᱦᱟᱲᱟᱢ ᱫᱚ ᱱᱩᱠᱩ ᱠᱩᱲᱤ ᱜᱮ ᱛᱚᱵᱮ᱾ ᱚᱸᱰᱮ ᱫᱚ ᱚᱸᱰᱮ᱾ ᱦᱟᱱᱛᱮ ᱠᱷᱚᱱ ᱵᱷᱮᱱ, ᱦᱟᱱᱛᱮ ᱠᱷᱚᱱ ᱦᱟᱱᱮ ᱥᱟᱫᱚᱢ ᱜᱟᱹᱰᱤ ᱛᱮ ᱞᱤᱪᱟᱹ ᱞᱚᱴᱟ ᱯᱚᱴᱚᱨ ᱜᱤᱰᱤ ᱠᱮᱫ᱾ ᱟᱫᱚ ᱱᱤᱭᱟᱹ ᱵᱟᱨ ᱦᱟᱸᱜ ᱯᱟᱹᱴᱤ ᱞᱮᱠᱷᱟᱱ ᱱᱟᱭ ᱡᱩᱛᱤ᱾ ᱤᱧ ᱫᱚ ᱵᱩᱰᱷᱤ ᱱᱤᱛᱚᱜ ᱫᱚ ᱪᱟᱜ ᱠᱟᱱ ᱪᱚᱭ᱾ ᱵᱷᱤᱛᱨᱤ ᱥᱮᱫ ᱜᱮ ᱮᱢ ᱠᱟᱫᱟ᱾ ᱦᱮᱸ? ᱚᱠᱚᱭ ᱪᱤᱠᱟᱹᱜ ᱠᱟᱱᱟ? ᱰᱟᱠᱛᱟᱨ ᱥᱮ ᱪᱤᱞᱤ ᱠᱟᱱᱟ? ᱯᱟᱹᱴᱤ ᱦᱚᱪᱚᱭᱮ ᱢᱮ, ᱥᱟᱵ ᱪᱟᱜ ᱠᱟᱱᱟ᱾ ᱠᱟᱛᱷᱟ ᱚᱠᱟᱣᱟᱫᱮᱭᱟ ᱥᱮᱢ ᱪᱤᱠᱟᱹ ᱚᱠᱟᱣᱟᱫᱮᱭᱟ? ᱤᱧ ᱫᱚ ᱮᱱᱟᱱ ᱨᱮᱜᱮᱧ ᱢᱮᱛᱟᱭ ᱠᱟᱱᱟ᱾ ᱦᱮᱸ? ᱞᱟᱹᱴᱩ ᱞᱟᱹᱴᱩ ᱪᱟᱹᱠᱨᱤ᱾ ᱟᱫᱚ ᱱᱤᱛᱚᱜ ᱫᱚ ᱪᱤᱠᱟᱹᱭᱟ? ᱟᱫᱚ ᱪᱮᱫ ᱤᱧ ᱢᱮᱛᱟᱭᱟ? ᱟᱫᱚ ᱩᱱᱤ ᱰᱟᱠᱛᱟᱨ? ᱟᱨ ᱨᱚᱲ ᱢᱟ ᱵᱟᱭ ᱨᱚᱲᱮᱫ ᱠᱟᱱᱟ᱾ ᱟᱵᱚ ᱵᱟᱝᱞᱟ ᱛᱮᱦᱚᱸ ᱵᱟᱭ ᱵᱟᱲᱟᱭ ᱫᱚ᱾ ᱢᱮᱛᱟ ᱧᱚᱜ ᱟᱭ ᱢᱮᱥᱮ᱾ ᱦᱤᱱᱫᱤ ᱛᱮᱦᱚᱸ ᱵᱟᱝ᱾ ᱰᱚᱠᱴᱚᱨ, ᱢᱮᱱᱫᱟᱹᱧ ᱪᱮᱫ, ᱛᱮᱦᱮᱧ ᱫᱚ ᱟᱪᱪᱷᱟ ᱟᱲᱟᱜ ᱠᱟᱭ ᱢᱮ ᱚᱲᱟᱜ ᱨᱮᱜᱮ ᱛᱚ᱾ ᱦᱮᱡ ᱫᱚᱦᱲᱟᱜ ᱟᱹᱞᱤᱧ, ᱦᱮᱡ ᱫᱚᱦᱲᱟᱜ ᱟᱹᱞᱤᱧ᱾ ᱟᱨ ᱤᱧ ᱢᱟ ᱵᱟᱹᱧ ᱫᱤᱥᱟᱹᱭ᱾ ᱪᱤᱠᱟᱹᱛᱮ ᱟᱨ ᱡᱟᱦᱟᱸ ᱪᱟᱸᱫᱳ ᱦᱟᱹᱥᱩᱨ ᱞᱮᱱᱠᱷᱟᱱ ᱢᱟ ᱟᱹᱞᱤᱧ ᱢᱟ᱾ ᱦᱮᱸ, ᱵᱟᱠᱷᱟᱡ ᱫᱚ᱾ ᱟᱭ ᱜᱚ᱾ ᱵᱳᱢᱵᱮ ᱞᱤᱧ ᱪᱟᱞᱟᱣ ᱞᱮᱱᱟ, ᱱᱚᱣᱟ ᱠᱚ ᱵᱮᱯᱟᱨ ᱛᱮ ᱵᱳᱢᱵᱮ᱾ ᱵᱮᱜᱽ ᱵᱮᱱ ᱟᱹᱜᱩ ᱠᱟᱜ ᱥᱮ ᱵᱟᱝ, ᱱᱚᱣᱟ ᱵᱮᱜᱽ ᱛᱮ ᱦᱟᱸᱜ ᱵᱮᱱ ᱤᱫᱤᱭᱟ ᱨᱟᱱ, ᱦᱮᱸ᱾ ᱨᱟᱱ ᱛᱤᱱᱟᱹᱜ ᱰᱷᱮᱨ ᱮᱱᱛᱮ ᱮᱢᱚᱜᱼᱟ? ᱪᱮᱫ ᱟᱫᱚ ᱞᱟᱝ ᱪᱤᱠᱟᱹᱭᱟ? ᱥᱤᱞᱤᱯ᱾ ᱥᱤᱞᱤᱯ᱾ ᱤᱭᱟᱹ, ᱯᱚᱭᱥᱟ ᱛᱤᱱᱟᱹᱜ ᱜᱟᱱᱮᱢ ᱮᱢᱟ? ᱵᱟᱢ ᱮᱢᱟ ᱠᱟᱣᱫᱤᱧᱟ᱾ ᱦᱟᱭ ᱨᱮ᱾ ᱠᱟᱴᱠᱚᱢ ᱰᱟᱴᱟ ᱫᱚ ᱨᱟᱹᱯᱩᱫᱟ ᱵᱟᱹᱵᱩ᱾ ᱚᱱᱟ ᱤᱭᱟᱹ ᱨᱟᱱ ᱨᱮᱱᱟᱜ ᱫᱟᱢ ᱮᱢᱟᱣᱟᱭ ᱢᱮ ᱟᱨ ᱢᱮᱱ